ᱦᱟᱭ ᱭᱩᱴᱩᱵᱽ ᱜᱟᱛᱮ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱡᱷᱚᱛᱚ ᱠᱚ ᱣᱮᱞᱠᱟᱢ᱾ ᱤᱧ ᱜᱮ ᱥᱩᱱᱤᱞ, ᱧᱮᱞᱮᱫ ᱛᱟᱦᱮᱱᱟ ᱯᱮ ᱟᱵᱚᱣᱟᱜ ᱱᱚᱣᱟ ᱟᱯᱱᱟᱨ ᱪᱮᱱᱮᱞ ᱥᱟᱱᱛᱟᱞᱤ ᱴᱤᱯᱥ᱾ ᱛᱚ ᱯᱷᱨᱮᱱᱰ, ᱛᱮᱦᱮᱧᱟᱜ ᱵᱷᱤᱰᱤᱭᱳ ᱨᱮ ᱥᱮᱬᱟᱭᱟᱵᱚ ᱥᱮ ᱛᱮᱦᱮᱧᱟᱜ ᱵᱷᱤᱰᱤᱭᱳ ᱤᱧ ᱟᱯᱮᱧ ᱢᱮᱛᱟ ᱯᱮᱭᱟ, ᱟᱹᱰᱤ ᱟᱭᱢᱟ ᱭᱩᱴᱩᱵᱟᱨ ᱢᱟᱱᱮ ᱡᱟᱦᱟᱸᱭ ᱠᱚ ᱱᱟᱣᱟ ᱜᱮᱭᱟ ᱠᱚ ᱟᱨ ᱳᱞᱰ ᱜᱮᱭᱟ ᱠᱚ, ᱡᱷᱚᱛᱚ ᱦᱚᱲ ᱵᱟᱲᱟᱭ ᱜᱮᱭᱟ ᱠᱚ᱾ ᱛᱚᱵᱮ ᱡᱟᱦᱟᱸᱭ ᱜᱮ ᱵᱤᱥᱮᱥ ᱠᱟᱛᱮ ᱡᱚᱠᱷᱚᱱ ᱱᱟᱣᱟ ᱜᱮ ᱭᱩᱴᱩᱵᱽ ᱪᱮᱱᱮᱞ ᱠᱨᱤᱭᱮᱴ ᱟᱠᱚ, ᱱᱩᱠᱩ ᱯᱩᱭᱞᱩ ᱯᱩᱭᱞᱩ ᱫᱚ ᱵᱟᱠᱚ ᱵᱟᱲᱟᱭ ᱜᱮᱭᱟ ᱠᱚ᱾ ᱛᱚ ᱦᱮᱥᱴᱮᱜᱽ ᱪᱮᱫ ᱞᱮᱠᱟ ᱞᱟᱜᱟᱭᱟᱠᱚ, ᱪᱮᱫ ᱞᱮᱠᱟ ᱵᱷᱤᱰᱤᱭᱳ ᱨᱮ ᱞᱟᱜᱟᱣ ᱦᱩᱭᱩᱜ ᱜᱮᱭᱟ, ᱚᱱᱟ ᱜᱮ ᱵᱟᱠᱚ ᱵᱟᱲᱟᱭᱟ, ᱚᱠᱟ ᱠᱚ ᱦᱮᱥᱴᱮᱜᱽ ᱞᱟᱹᱭ ᱫᱟᱠᱚ, ᱚᱱᱟ ᱜᱮ ᱵᱟᱠᱚ ᱵᱟᱲᱟᱭᱟ ᱠᱚ᱾ ᱛᱚ ᱛᱮᱦᱮᱧ ᱟᱯᱮ ᱤᱧ ᱱᱚᱣᱟ ᱵᱷᱤᱰᱤᱭᱳ ᱨᱤᱧ ᱥᱤᱠᱷᱟᱹᱣ ᱟᱯᱮᱭᱟ ᱪᱮᱫ ᱞᱮᱠᱟ ᱠᱟᱛᱮ ᱞᱟᱜᱟᱣ ᱦᱩᱭᱩᱜᱼᱟ, ᱪᱮᱫ ᱞᱮᱠᱟ ᱠᱟᱛᱮ ᱠᱚᱨᱟᱣ ᱦᱩᱭᱩᱜᱼᱟ, ᱚᱠᱟ ᱠᱚ ᱦᱮᱥᱴᱮᱜᱽ ᱞᱟᱹᱭ ᱠᱟᱱᱟ ᱠᱚ, ᱯᱩᱨᱟᱹ ᱥᱴᱮᱯ ᱴᱩ ᱥᱴᱮᱯ ᱤᱧ ᱞᱟᱹᱭ ᱟᱯᱮᱭᱟ᱾ ᱛᱚ ᱜᱟᱛᱮ ᱠᱚ, ᱪᱮᱫᱟᱜ ᱟᱫᱚ ᱫᱮᱨᱤ, ᱛᱮᱦᱮᱧᱟᱜ ᱵᱷᱤᱰᱤᱭᱳ ᱥᱴᱟᱨᱴ ᱞᱮᱜᱮ ᱵᱚ᱾ ᱛᱚ ᱧᱮᱞ ᱯᱮ ᱜᱟᱛᱮ ᱠᱚ, ᱥᱟᱭᱤᱰ ᱨᱮ ᱧᱮᱞ ᱧᱟᱢ ᱯᱮ, ᱥᱟᱭᱤᱰ ᱨᱮ ᱟᱯᱮ ᱧᱮᱞ ᱯᱮ, ᱱᱚᱰᱮ ᱧᱮᱞ ᱯᱮ ᱦᱮᱥᱴᱮᱜᱽ᱾ ᱟᱯᱮ ᱯᱮᱭᱟ ᱛᱟᱹᱨᱤᱠᱟ ᱛᱮ ᱠᱚᱨᱟᱣ ᱫᱟᱲᱮᱭᱟᱜᱼᱟ ᱯᱮ᱾ ᱭᱩᱴᱩᱵᱽ ᱪᱮᱱᱮᱞ ᱠᱷᱚᱱ ᱦᱚᱸ ᱰᱟᱭᱨᱮᱠᱴ ᱠᱚᱨᱟᱣ ᱫᱟᱲᱮᱭᱟᱜᱼᱟ ᱯᱮ, YT studio ᱠᱷᱚᱱ ᱦᱚᱸ ᱠᱚᱨᱟᱣ ᱫᱟᱲᱮᱭᱟᱜᱼᱟ ᱯᱮ, ᱠᱨᱳᱢ ᱵᱨᱟᱣᱡᱟᱨ ᱠᱷᱚᱱ ᱦᱚᱸ ᱠᱚᱨᱟᱣ ᱫᱟᱲᱮᱭᱟᱜᱼᱟ ᱯᱮ᱾ ᱟᱯᱮ ᱚᱠᱟ ᱨᱮ ᱟᱯᱮ ᱢᱚᱱ ᱤᱪᱪᱷᱟᱹ ᱱᱚᱰᱮ ᱠᱷᱚᱱᱟᱜ ᱜᱮ ᱠᱚᱨᱟᱣ ᱫᱟᱲᱮᱭᱟᱜᱼᱟ ᱯᱮ᱾ ᱛᱚ ᱤᱧ ᱫᱚ ᱟᱯᱮ ᱢᱤᱫᱴᱤᱝ ᱡᱟᱦᱟᱸᱴᱟᱜ ᱜᱤᱧ ᱫᱮᱠᱷᱟᱣ ᱠᱟᱱᱟ, ᱧᱮᱞ ᱢᱮ ᱯᱮ ᱚᱱᱟ ᱥᱟᱭᱤᱰ ᱨᱮ, YT studio ᱠᱷᱚᱱᱟᱜ ᱧᱮᱞ ᱟᱯᱮ, ᱟᱯᱮ ᱡᱚᱠᱷᱚᱱ ᱵᱷᱤᱰᱤᱭᱳ ᱢᱤᱫᱴᱤᱝ ᱟᱯᱞᱳᱰ ᱟᱯᱮ, ᱯᱨᱟᱭᱵᱷᱮᱴ ᱠᱤᱝᱵᱟ ᱟᱱᱞᱤᱥᱴ ᱠᱟᱛᱮ ᱜᱮ ᱟᱯᱞᱳᱰ ᱮᱫᱟ ᱯᱮ, ᱛᱚ ᱟᱯᱞᱳᱰ ᱯᱚᱨ ᱧᱮᱞ ᱟᱯᱮ ᱥᱟᱭᱤᱰ ᱨᱮ ᱟᱯᱮᱭᱟᱜ ᱰᱤᱥᱠᱨᱤᱯᱥᱚᱱ ᱨᱮ ᱪᱟᱞᱟᱜ ᱟᱯᱮ, ᱱᱚᱣᱟ ᱰᱤᱥᱠᱨᱤᱯᱥᱚᱱ ᱪᱟᱞᱟᱜ ᱯᱚᱨ ᱟᱯᱮ ᱱᱚᱰᱮ ᱚᱞ ᱟᱯᱮ ᱦᱮᱥᱴᱮᱜᱽ᱾ ᱤᱧ ᱪᱮᱫ ᱞᱮᱠᱟᱧ ᱚᱞᱮᱜᱼᱟ ᱧᱮᱞ ᱢᱮ ᱯᱮ ᱥᱮ, ᱚᱱᱟ ᱦᱮᱥᱴᱮᱜᱽ ᱞᱟᱜᱟᱣ ᱠᱟᱛᱮ ᱱᱚᱝᱠᱟ ᱚᱞ ᱮᱜᱼᱟ, ᱧᱮᱞ ᱯᱮ, ᱯᱩᱨᱟᱹ ᱞᱟᱭᱤᱱ ᱠᱚ ᱵᱟᱝ ᱯᱷᱟᱸᱠᱟᱭᱟᱯᱮ, ᱢᱤᱫ ᱫᱷᱟᱣ ᱢᱤᱫ ᱫᱷᱟᱣ ᱯᱩᱨᱟᱹ ᱢᱤᱫ ᱥᱟᱶᱛᱮ ᱡᱚᱲᱚ ᱡᱚᱲᱚ ᱠᱟᱛᱮ ᱜᱮ ᱚᱞ ᱟᱯᱮ, ᱚᱞ ᱠᱟᱛᱮ ᱜᱮ ᱟᱨᱚ ᱦᱮᱥᱴᱮᱜᱽ ᱢᱟᱨᱟᱭᱟᱯᱮ᱾ ᱚᱱᱠᱟ ᱢᱟᱨᱟ ᱠᱟᱛᱮ ᱥᱮᱵᱷ ᱞᱮᱠᱷᱟᱱ ᱜᱮ ᱯᱩᱨᱟᱹ ᱟᱢᱟᱜ ᱴᱟᱭᱴᱮᱞ ᱪᱮᱛᱟᱱ ᱨᱮᱜᱮ ᱥᱳᱭᱟᱭ᱾ ᱛᱚ ᱚᱱᱮ ᱚᱱᱠᱟ ᱠᱟᱛᱮ ᱠᱚᱨᱟᱭᱟᱯᱮ, ᱤᱧ ᱡᱮᱞᱮᱠᱟ ᱠᱟᱛᱮᱧ ᱫᱮᱠᱷᱟᱣ ᱯᱮᱭᱟ ᱱᱚᱝᱠᱟ ᱠᱟᱛᱮ ᱜᱮ ᱠᱚᱨᱟᱭᱟᱯᱮ᱾ ᱛᱚ ᱜᱟᱛᱮ ᱠᱚ, ᱵᱩᱡᱽ ᱫᱟᱲᱮᱭᱟᱜ ᱠᱟᱱᱟ ᱯᱮ, ᱱᱚᱣᱟ ᱚᱱᱮ ᱚᱱᱟ ᱦᱮᱥᱴᱮᱜᱽ ᱜᱮ, ᱚᱱᱟ ᱜᱮ ᱟᱹᱰᱤ ᱟᱭᱢᱟ ᱡᱟᱦᱟᱸᱭ ᱜᱮ ᱵᱤᱥᱮᱥ ᱠᱟᱛᱮ ᱱᱟᱣᱟ ᱜᱮ ᱦᱤᱡᱩᱜ ᱜᱮᱭᱟ ᱥᱮ, ᱱᱚᱣᱟ ᱜᱮ ᱞᱟᱜᱟᱣ ᱵᱟᱠᱚ ᱵᱟᱲᱟᱭᱟ ᱠᱚ ᱟᱨ ᱮᱢ ᱦᱚᱸ ᱵᱟᱠᱚ ᱵᱟᱲᱟᱭᱟ ᱠᱚ ᱚᱠᱟ ᱠᱚ ᱦᱮᱥᱴᱮᱜᱽ ᱞᱟᱹᱭᱟᱜ ᱠᱟᱱᱟ ᱠᱚ, ᱪᱮᱫ ᱞᱮᱠᱟ ᱠᱟᱛᱮ ᱮᱢ ᱦᱩᱭᱩᱜᱼᱟ᱾ ᱵᱤᱥᱮᱥ ᱠᱟᱛᱮ ᱱᱚᱣᱟ ᱤᱧ ᱦᱚᱸ ᱡᱚᱠᱷᱚᱱ ᱯᱷᱟᱥᱴ ᱯᱷᱟᱥᱴ ᱤᱧ ᱪᱮᱱᱮᱞ ᱤᱧ ᱠᱨᱤᱭᱮᱴ ᱞᱮᱫᱟ ᱥᱮ, ᱦᱮᱥᱴᱮᱜᱽ ᱪᱮᱫ ᱞᱮᱠᱟ ᱠᱟᱛᱮ ᱞᱟᱜᱟᱣ ᱦᱩᱭᱩᱜᱼᱟ ᱤᱧ ᱦᱚᱸ ᱵᱟᱝ ᱵᱟᱲᱟᱭ ᱠᱟᱱᱟ᱾ ᱤᱧ ᱦᱚᱸ ᱱᱚᱝᱠᱟ ᱜᱮ ᱟᱹᱰᱤ ᱟᱭᱢᱟ ᱭᱩᱴᱩᱵᱽ ᱠᱨᱤᱭᱮᱴᱟᱨ ᱵᱷᱤᱰᱤᱭᱳ ᱜᱤᱧ ᱧᱮᱞ ᱠᱟᱜᱼᱟ, ᱤᱧ ᱫᱚ ᱵᱩᱡᱷᱟᱹᱣ ᱜᱮ ᱵᱟᱝ ᱫᱟᱲᱮᱭᱟᱜ ᱠᱟᱱᱟ ᱪᱮᱫ ᱞᱮᱠᱟ ᱠᱟᱛᱮ ᱞᱟᱜᱟᱭ ᱜᱮᱭᱟ ᱠᱚ, ᱪᱮᱫ ᱞᱮᱠᱟ ᱠᱟᱛᱮ ᱞᱟᱜᱟᱭ ᱜᱮᱭᱟ ᱠᱚ, ᱚᱱᱟ ᱜᱮ ᱯᱟᱸᱡᱟ ᱛᱮᱜᱮ ᱵᱟᱝ ᱧᱟᱢᱚᱜ ᱠᱟᱱᱟ᱾ ᱛᱚᱵᱮ ᱢᱤᱫ ᱥᱚᱢᱚᱭ ᱢᱤᱫᱴᱤᱝ ᱚᱱᱠᱟ ᱤᱧ ᱨᱮᱱ ᱜᱟᱛᱮ ᱠᱚᱲᱟ ᱜᱮ, ᱩᱱᱤ ᱦᱚᱸ ᱦᱮᱥᱴᱮᱜᱽ ᱪᱮᱫ ᱞᱮᱠᱟ ᱠᱟᱛᱮ ᱞᱟᱜᱟᱣ ᱠᱟᱜᱼᱟ, ᱚᱱᱟ ᱜᱮ ᱟᱭᱟᱜ ᱧᱮᱞ ᱛᱮ ᱤᱧ ᱥᱤᱠᱷᱟᱹᱣ ᱠᱟᱹᱫᱟᱹᱧ᱾ ᱛᱚ ᱟᱯᱮ ᱦᱚᱸ ᱤᱧ ᱚᱱᱟ ᱜᱤᱧ ᱵᱷᱟᱵᱟ ᱠᱮᱫᱟ, ᱱᱚᱣᱟ ᱟᱯᱮ ᱴᱷᱮᱱ ᱥᱮᱭᱟᱨ ᱟᱯᱮ ᱜᱤᱧ, ᱟᱯᱮ ᱦᱚᱸ ᱵᱩᱡᱽ ᱟᱯᱮ᱾ ᱵᱤᱥᱮᱥ ᱠᱟᱛᱮ ᱡᱟᱦᱟᱸᱭ ᱱᱟᱣᱟ ᱭᱩᱴᱩᱵᱟᱨ, ᱡᱟᱦᱟᱸᱭ ᱚᱞᱨᱮᱰᱤ ᱱᱤᱛᱚᱜ ᱭᱩᱴᱩᱵᱽ ᱨᱮ ᱠᱟᱹᱢᱤ ᱠᱟᱱᱟ ᱠᱚ, ᱱᱩᱠᱩ ᱫᱚ ᱵᱟᱝ, ᱛᱚ ᱡᱟᱦᱟᱸᱭ ᱚᱞᱨᱮᱰᱤ ᱦᱮᱡ ᱞᱟᱹᱜᱤᱫᱚᱜ ᱠᱟᱱᱟ ᱠᱚ, ᱚᱠᱚᱭ ᱵᱟᱠᱚ ᱵᱟᱲᱟᱭᱟ ᱠᱚ ᱦᱮᱥᱴᱮᱜᱽ ᱞᱟᱜᱟᱣ, ᱱᱩᱠᱩ ᱞᱟᱹᱜᱤᱫ ᱱᱚᱣᱟ ᱵᱷᱤᱰᱤᱭᱳ ᱫᱚ ᱠᱟᱱᱟ᱾ ᱛᱚ ᱜᱟᱛᱮ ᱠᱚ, ᱟᱯᱮ ᱵᱩᱡᱽ ᱫᱟᱲᱮᱭᱟᱜ ᱠᱟᱱᱟ ᱯᱮ ᱛᱮᱦᱮᱧᱟᱜ ᱵᱷᱤᱰᱤᱭᱳ ᱚᱠᱟᱧ ᱞᱟᱹᱭᱟᱫ ᱯᱮ, ᱛᱮᱦᱮᱧᱟᱜ ᱵᱷᱤᱰᱤᱭᱳ ᱚᱠᱟᱧ ᱥᱮᱬᱟᱣᱟᱫ ᱯᱮᱭᱟ ᱥᱴᱮᱯ ᱴᱩ ᱥᱴᱮᱯ᱾ ᱟᱯᱮ ᱱᱤᱥᱪᱚᱭ ᱧᱮᱞ ᱠᱟᱫᱟ ᱯᱮ, ᱧᱮᱞ ᱠᱟᱜ ᱠᱷᱟᱱ ᱯᱮ ᱟᱯᱮ ᱵᱩᱡᱽ ᱫᱟᱲᱮ ᱠᱟᱫᱟ ᱯᱮ᱾ ᱛᱚ ᱜᱟᱛᱮ ᱠᱚ, ᱡᱩᱫᱤ ᱵᱩᱡᱽ ᱫᱟᱲᱮ ᱠᱟᱫᱟ ᱯᱮ, ᱛᱟᱦᱚᱞᱮ ᱵᱷᱤᱰᱤᱭᱳ ᱨᱮ ᱢᱤᱫᱴᱤᱝ ᱞᱟᱭᱤᱠ ᱠᱟᱜ ᱛᱤᱧ ᱯᱮ, ᱟᱨ ᱡᱩᱫᱤ ᱪᱮᱱᱮᱞ ᱨᱮ ᱡᱩᱫᱤ ᱱᱟᱣᱟ ᱜᱮ ᱦᱮᱡ ᱠᱟᱱ ᱠᱷᱟᱱ ᱯᱮ, ᱞᱟᱛᱟᱨ ᱨᱮᱰ ᱠᱟᱞᱟᱨ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱵᱟᱝ ᱯᱮ ᱦᱤᱲᱤᱧᱟ᱾ ᱛᱚ ᱧᱟᱯᱟᱢ ᱱᱮᱠᱥᱴ ᱵᱷᱤᱰᱤᱭᱳ, ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ, ᱡᱚᱦᱟᱨ ᱜᱮ ᱥᱟᱱᱟᱢ ᱭᱩᱴᱩᱵᱟᱨ᱾